ᱥᱟᱱᱟᱢ ᱠᱚ ᱟᱨ ᱢᱤᱫ ᱫᱷᱟᱣ ᱱᱚᱣᱟ ᱪᱮᱱᱮᱞ ᱨᱮ, ᱟᱵᱚᱣᱟᱜ ᱫᱷᱟᱹᱨᱛᱤ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱛᱤᱦᱤᱧ ᱡᱟᱦᱟᱸ ᱵᱚᱱ ᱧᱮᱞᱟ, ᱛᱤᱦᱤᱧ ᱫᱚᱵᱚᱱ ᱧᱮᱞᱟ ᱠᱞᱟᱥ 11 ᱨᱮᱱᱟᱜ ᱡᱟᱦᱟᱸ ᱥᱮᱠᱮᱱᱰ ᱥᱮᱢᱤᱥᱴᱟᱨ ᱢᱮᱱᱟᱜᱼᱟ, ᱚᱱᱟ ᱥᱮᱠᱮᱱᱰ ᱥᱮᱢᱤᱥᱴᱟᱨ ᱨᱮ ᱡᱟᱦᱟᱸ ᱞᱟᱭᱚᱝ ᱥᱟᱛᱟᱢ ᱢᱮᱱᱟᱜᱼᱟ, ᱤᱱᱵᱷᱟᱨᱢᱮᱱᱴᱟᱞ ᱥᱴᱟᱰᱤ, ᱱᱚᱣᱟ ᱤᱱᱵᱷᱟᱨᱢᱮᱱᱴᱟᱞ ᱥᱴᱟᱰᱤᱡᱽ ᱨᱮ ᱚᱠᱟ ᱞᱮᱠᱟᱱ ᱥᱤᱞᱮᱵᱟᱥ ᱢᱮᱱᱟᱜᱼᱟ, ᱪᱮᱫ ᱞᱮᱠᱟᱱᱟᱜ ᱠᱩᱠᱞᱤ ᱥᱟᱠᱟᱢ ᱠᱚ ᱚᱠᱟ ᱞᱮᱠᱟ ᱦᱤᱡᱩᱜᱼᱟ, ᱱᱚᱜᱼᱚ ᱱᱟ ᱵᱟᱠᱷᱨᱟ ᱛᱮ ᱱᱟᱥᱮᱱᱟᱜ ᱵᱚᱱ ᱧᱮᱞᱟ᱾ ᱠᱤᱪᱷᱩ ᱫᱤᱱ ᱢᱟᱲᱟᱝ ᱜᱮ ᱟᱵᱚᱣᱟᱜ ᱡᱟᱦᱟᱸ ᱥᱮᱢᱤᱥᱴᱟᱨ 1 ᱨᱮᱱᱟᱜ ᱡᱟᱦᱟᱸ ᱯᱚᱨᱤᱠᱠᱷᱟ ᱥᱮ ᱵᱤᱱᱤᱰ ᱵᱚᱱ ᱮᱢ ᱠᱟᱫᱟ, ᱱᱚᱣᱟ ᱫᱚᱵᱚᱱ ᱮᱢᱟᱜ ᱛᱟᱦᱮᱱᱟ ᱟᱵᱚ ᱪᱮᱫ ᱞᱮᱠᱟ? ᱚᱱᱟ ᱯᱚᱨᱤᱠᱠᱷᱟ ᱫᱚᱵᱚᱱ ᱮᱢᱟᱜ ᱛᱟᱦᱮᱱᱟ ᱡᱮ ᱟᱵᱚ ᱫᱚ MCQ ᱛᱟᱞᱟ ᱛᱮᱵᱚᱱ ᱮᱢᱟᱜ ᱛᱟᱦᱮᱱᱟ, ᱢᱮᱱᱛᱮ ᱫᱚ ᱚᱱᱟ OMR seat ᱛᱟᱞᱟ ᱨᱮᱵᱚᱱ ᱮᱢᱟᱜ ᱛᱟᱦᱮᱱᱟ, ᱦᱮᱸ ᱥᱮ? ᱛᱚ ᱱᱤᱭᱟᱹ ᱵᱟᱨ ᱡᱟᱦᱟᱸ ᱟᱵᱚᱣᱟᱜ ᱵᱤᱱᱤᱰ ᱥᱮ ᱯᱚᱨᱤᱠᱠᱷᱟ ᱦᱩᱭᱩᱜᱼᱟ, ᱱᱚᱣᱟ ᱯᱚᱨᱤᱠᱠᱷᱟ ᱫᱚ ᱠᱤᱱᱛᱩ ᱟᱵᱚᱣᱟᱜ ᱫᱚ ᱦᱟᱸᱜ ᱚᱱᱠᱟ OMR ᱞᱮᱠᱟ ᱛᱮᱫᱚ ᱵᱟᱝ ᱦᱩᱭᱩᱜᱼᱟ᱾ ᱱᱚᱣᱟ ᱡᱟᱦᱟᱸ ᱱᱟᱥᱮᱱᱟᱜ ᱰᱮᱥᱠᱨᱤᱯᱴᱤᱵᱷ ᱢᱮᱱᱫᱚ ᱚᱞ ᱞᱟᱜᱟᱣ ᱵᱚᱱᱟ᱾ ᱛᱚ ᱱᱚᱣᱟ ᱡᱩᱫᱤ ᱯᱚᱨᱤᱠᱠᱷᱟ ᱨᱮ ᱱᱚᱝᱠᱟ ᱚᱞ ᱜᱮ ᱞᱟᱜᱟᱣ ᱵᱚᱱᱟ, ᱮᱱᱠᱷᱟᱱ ᱟᱵᱚᱣᱟᱜ ᱥᱤᱞᱮᱵᱟᱥ ᱪᱮᱫ ᱞᱮᱠᱟ ᱢᱮᱱᱟᱜᱼᱟ, ᱱᱚᱣᱟ ᱟᱵᱚᱣᱟᱜ ᱵᱟᱰᱟᱭ ᱮᱠᱫᱚᱢ ᱡᱚᱨᱩᱨ ᱞᱟᱹᱠᱛᱤ ᱠᱟᱱᱟ᱾ ᱛᱚ ᱚᱱᱟ ᱵᱟᱠᱷᱨᱟ ᱜᱮ ᱛᱮᱦᱮᱧ ᱫᱚ ᱱᱚᱣᱟ ᱞᱟᱭᱚᱝ ᱥᱟᱛᱟᱢ ᱨᱮᱱᱟᱜ ᱡᱟᱦᱟᱸ ᱥᱤᱞᱮᱵᱟᱥ, ᱚᱱᱟᱧ ᱟᱹᱜᱩ ᱟᱠᱟᱫᱟ᱾ ᱛᱟᱦᱚᱞᱮ ᱱᱟᱥᱮᱱᱟᱜ ᱵᱚᱱ ᱧᱮᱞ ᱞᱮᱜᱮ᱾ ᱱᱚᱜᱼᱚᱭ ᱡᱟᱦᱟᱸ ᱟᱵᱚ ᱥᱤᱞᱮᱵᱟᱥ ᱵᱚᱱ ᱧᱮᱞ ᱧᱟᱢ ᱮᱫᱟ, ᱛᱚ ᱱᱚᱣᱟ ᱥᱤᱞᱮᱵᱟᱥ ᱨᱮ ᱠᱤᱪᱷᱩ ᱜᱟᱱ ᱢᱮᱱᱟᱜᱼᱟ, ᱦᱚᱭᱛᱳ ᱛᱮᱦᱮᱧ ᱟᱵᱚᱣᱟᱜ ᱱᱚᱝᱠᱟ ᱦᱟᱸᱜ ᱯᱩᱛᱷᱤ ᱯᱚᱛᱚᱵ ᱠᱚᱫᱚ ᱟᱹᱣᱨᱤ ᱦᱩᱭᱩᱜᱼᱟ᱾ ᱛᱚ ᱡᱟᱦᱟᱸ ᱟᱵᱚ ᱵᱚᱱ ᱧᱮᱞᱟ, ᱡᱟᱦᱟᱸ ᱵᱚᱱ ᱧᱮᱞ ᱮᱫᱟ ᱟᱵᱚᱣᱟᱜ ᱥᱤᱞᱮᱵᱟᱥ ᱨᱮ, ᱯᱩᱭᱞᱩ ᱨᱮ ᱟᱵᱚᱣᱟᱜ ᱢᱮᱱᱟᱜᱼᱟ ᱤᱱᱴᱨᱳᱰᱟᱠᱥᱚᱱ ᱢᱮᱱᱟᱜᱼᱟ, ᱦᱮᱸ ᱥᱮ? ᱢᱟᱱᱮ ᱱᱚᱰᱮ ᱟᱵᱚᱣᱟᱜ ᱵᱟᱨᱭᱟ ᱯᱚᱲᱦᱚᱱ ᱢᱮᱱᱫᱚ ᱴᱚᱯᱤᱠ ᱢᱮᱱᱟᱜᱼᱟ, ᱪᱮᱯᱴᱟᱨ ᱢᱮᱱᱟᱜᱼᱟ᱾ ᱱᱚᱜᱼᱚ ᱱᱟ ᱪᱮᱯᱴᱟᱨ ᱠᱷᱚᱱ ᱜᱮ ᱟᱵᱚ ᱫᱚ ᱯᱟᱲᱦᱟᱣ ᱞᱟᱜᱟᱣ ᱵᱚᱱᱟ᱾ ᱡᱟᱦᱟᱸ ᱫᱚ ᱦᱩᱭᱩᱜ ᱠᱟᱱᱟ ᱪᱮᱫ, ᱢᱤᱫᱴᱮᱱ ᱢᱮᱱᱟᱜᱼᱟ ᱥᱟᱥᱴᱮᱱᱮᱵᱮᱞ ᱰᱮᱵᱷᱞᱚᱯᱢᱮᱱᱴ ᱮᱱᱰ ᱮᱜᱽᱨᱤᱠᱟᱞᱪᱟᱨ, ᱦᱮᱸ ᱥᱮ? ᱛᱚ ᱱᱚᱜᱼᱚ ᱱᱚᱰᱮ ᱡᱟᱦᱟᱸ ᱵᱚᱱ ᱧᱮᱞ ᱧᱟᱢ ᱮᱫᱟ, ᱢᱟᱱᱮ ᱩᱛᱱᱟᱹᱣ ᱵᱟᱠᱷᱨᱟ, ᱥᱟᱥᱴᱮᱱᱮᱵᱮᱞ ᱰᱮᱵᱷᱞᱚᱯᱢᱮᱱᱴ ᱟᱨ ᱩᱛᱱᱟᱹᱣ ᱨᱮ ᱠᱤᱪᱷᱩ ᱜᱟᱱ ᱯᱚᱲᱦᱚᱱ ᱢᱮᱱᱟᱜ ᱛᱟᱵᱚᱱᱟ, ᱡᱟᱦᱟᱸ ᱫᱚ ᱦᱟᱸᱜ ᱤᱧ ᱢᱤᱢᱤᱫ ᱠᱟᱛᱮᱧ ᱞᱟᱹᱭᱮᱫ ᱛᱟᱵᱚᱱᱟ᱾ ᱡᱟᱦᱟᱸ ᱢᱮᱱᱟᱜᱼᱟ, ᱯᱩᱭᱞᱩ ᱨᱮ ᱢᱮᱱᱟᱜᱼᱟ, ᱤᱱᱴᱨᱳᱰᱟᱠᱥᱚᱱ ᱢᱮᱱᱟᱜᱼᱟ, ᱡᱟᱦᱟᱸ ᱫᱚ ᱮᱱᱦᱚᱸ ᱢᱟᱱᱮ ᱥᱩᱥᱛᱷᱟᱭᱤ ᱩᱱᱱᱚᱭᱚᱱ ᱡᱟᱦᱟᱸ ᱦᱩᱭᱩᱜ ᱠᱟᱱᱟ, ᱱᱚᱣᱟ ᱨᱮᱱᱟᱜ ᱡᱟᱦᱟᱸ ᱮᱱᱦᱚᱵ, ᱚᱱᱟ ᱵᱟᱠᱷᱨᱟ ᱛᱮ ᱠᱤᱪᱷᱩ ᱜᱟᱱ ᱯᱟᱲᱦᱟᱣ ᱞᱟᱜᱟᱣ ᱵᱚᱱᱟ᱾ ᱚᱱᱟ ᱛᱟᱭᱚᱢ ᱢᱮᱱᱟᱜᱼᱟ concept of environment and sustainable development, ᱦᱮᱸ ᱥᱮ? ᱢᱟᱱᱮ ᱱᱚᱣᱟ ᱫᱚ ᱦᱩᱭᱩᱜ ᱠᱟᱱᱟ ᱪᱮᱫ ᱞᱮᱠᱟ, ᱥᱩᱥᱛᱷᱟᱭᱤ ᱩᱛᱱᱟᱹᱣ ᱨᱮ, ᱢᱟᱱᱮ ᱥᱟᱪᱟᱨᱦᱮᱫ ᱨᱮ ᱚᱠᱟ ᱞᱮᱠᱟ ᱰᱮᱵᱷᱞᱚᱯᱢᱮᱱᱴ ᱥᱮ ᱚᱠᱟ ᱞᱮᱠᱟ ᱩᱛᱱᱟᱹᱣ ᱦᱩᱭᱩᱜ ᱠᱟᱱᱟ, ᱦᱚᱸᱜᱼᱚ ᱱᱚᱣᱟ ᱵᱟᱠᱷᱨᱟ ᱜᱮ ᱚᱞ ᱟᱠᱟᱱᱟ᱾ ᱟᱨ ᱡᱟᱦᱟᱸ ᱚᱱᱟ ᱛᱟᱭᱚᱢ ᱡᱟᱦᱟᱸ ᱵᱚᱱ ᱧᱮᱞ ᱧᱟᱢ ᱮᱫᱟ, ᱦᱚᱸᱜᱼᱚ ᱱᱚᱰᱮ ᱡᱟᱦᱟᱸ ᱢᱮᱱᱟᱜᱼᱟ, need of sustainable development for improving quality of life for the present and future, ᱦᱮᱸ ᱥᱮ? ᱛᱚ ᱱᱚᱣᱟ ᱡᱟᱦᱟᱸ ᱦᱩᱭᱩᱜ ᱠᱟᱱᱟ ᱱᱟᱦᱟᱜ ᱟᱨ ᱦᱟᱯᱮᱱ ᱫᱤᱱ ᱨᱮ, ᱦᱮᱸ ᱥᱮ? ᱱᱟᱦᱟᱜ ᱟᱨ ᱦᱟᱯᱮᱱ ᱫᱤᱱ ᱨᱮᱱ ᱡᱟᱦᱟᱸ ᱡᱤᱭᱚᱱ ᱠᱷᱟᱸᱰᱟᱣ ᱦᱩᱭᱩᱜᱼᱟ, ᱚᱱᱟ ᱢᱟᱹᱱᱢᱤ ᱩᱛᱱᱟᱹᱣ ᱨᱮ ᱱᱚᱣᱟ ᱥᱩᱥᱛᱷᱟᱭᱤ ᱩᱛᱱᱟᱹᱣ ᱨᱮᱱᱟᱜ ᱢᱟᱱᱮ ᱛᱤᱱᱟᱹᱜ ᱜᱟᱱ ᱡᱟᱹᱨᱩᱲ ᱢᱮᱱᱟᱜᱼᱟ, ᱱᱚᱜᱼᱚ ᱱᱚᱣᱟ ᱠᱟᱛᱷᱟ ᱱᱚᱰᱮ ᱚᱞ ᱟᱠᱟᱱᱟ᱾ ᱱᱚᱣᱟ ᱜᱮ ᱱᱚᱣᱟ ᱯᱟᱲᱦᱟᱣ ᱞᱟᱜᱟᱣ ᱵᱚᱱᱟ᱾ ᱱᱚᱣᱟ ᱛᱟᱭᱚᱢ ᱡᱟᱦᱟᱸ ᱢᱮᱱᱟᱜᱼᱟ, Concept of Sustainable Agriculture Element Need Action Plan, ᱦᱮᱸ ᱥᱮ, ᱡᱟᱦᱟᱸ ᱵᱚᱱ ᱢᱮᱱᱫᱟ ᱱᱚᱰᱮ ᱫᱚ, ᱢᱟᱱᱮ ᱦᱚᱸᱜᱼᱚ ᱱᱚᱣᱟ ᱠᱚ ᱚᱠᱟ ᱞᱮᱠᱟ ᱠᱟᱛᱮ ᱱᱚᱣᱟ ᱯᱞᱮᱱ ᱥᱮ ᱯᱞᱮᱱ ᱪᱮᱫ ᱞᱮᱠᱟ ᱠᱟᱛᱮ ᱵᱚᱱ ᱦᱟᱛᱟᱣᱟ, ᱱᱚᱜᱼᱚ ᱱᱚᱣᱟ ᱵᱟᱠᱷᱨᱟ ᱜᱮ ᱱᱚᱰᱮ ᱯᱟᱲᱦᱟᱣ ᱞᱟᱜᱟᱜᱼᱟ᱾ ᱚᱱᱟ ᱛᱟᱭᱚᱢ ᱡᱟᱦᱟᱸ ᱢᱮᱱᱟᱜᱼᱟ, ᱡᱟᱦᱟᱸ ᱵᱚᱱ ᱧᱮᱞ ᱧᱟᱢ ᱮᱫᱟ ᱱᱚᱰᱮ, Importance of Soil for Crops, ᱦᱮᱸ ᱥᱮ, ᱢᱟᱱᱮ ᱱᱚᱣᱟ ᱫᱚ ᱦᱩᱭᱩᱜ ᱠᱟᱱᱟ ᱪᱮᱫ ᱞᱮᱠᱟ, ᱡᱚᱯᱟᱹᱛᱤ ᱡᱟᱦᱟᱸ ᱵᱚᱱ ᱟᱨᱡᱟᱣ ᱮᱫᱟ ᱟᱵᱚ ᱥᱟᱪᱟᱨᱦᱮᱫ ᱨᱮ, ᱡᱚᱯᱟᱹᱛᱤ ᱟᱨᱡᱟᱣ ᱨᱮ ᱦᱟᱥᱟ ᱨᱮᱱᱟᱜ ᱡᱟᱦᱟᱸ ᱢᱟᱹᱦᱤᱭᱟᱱᱟᱝ, ᱦᱮᱸ ᱥᱮ, ᱢᱟᱱᱮ ᱛᱤᱱᱟᱹᱜ ᱜᱟᱱ ᱜᱩᱨᱩᱛᱛᱚ, ᱚᱠᱟ ᱞᱮᱠᱟᱱ ᱦᱟᱥᱟ ᱨᱮ ᱚᱠᱟ ᱞᱮᱠᱟ ᱡᱚᱯᱟᱹᱛᱤ ᱵᱚᱱ ᱟᱨᱡᱟᱣ ᱫᱟᱲᱮᱭᱟᱜᱼᱟ, ᱱᱚᱜᱼᱚ ᱱᱚᱣᱟ ᱵᱟᱠᱷᱨᱟ ᱛᱮ ᱱᱚᱰᱮ ᱯᱟᱲᱦᱟᱣ ᱞᱟᱜᱟᱣ ᱵᱚᱱᱟ᱾ ᱱᱚᱣᱟ ᱛᱟᱭᱚᱢ ᱡᱟᱦᱟᱸ ᱢᱮᱱᱟᱜᱼᱟ, Irrigation System, Old and Modern System, ᱦᱮᱸ ᱥᱮ, ᱢᱮᱱᱫᱚ ᱡᱟᱦᱟᱸ ᱦᱩᱭᱩᱜ ᱠᱟᱱᱟ ᱟᱵᱚ ᱡᱟᱦᱟᱸᱭ ᱥᱮᱫᱟᱭ ᱠᱷᱚᱱ ᱡᱟᱦᱟᱸ ᱟᱵᱚᱨᱮᱱ ᱦᱟᱯᱲᱟᱢ ᱠᱚ ᱥᱮ ᱥᱮᱫᱟᱭ ᱦᱚᱲ ᱠᱚ ᱫᱟᱜ ᱚᱠᱟ ᱞᱮᱠᱟ ᱠᱚ ᱥᱤᱧᱚᱛᱮᱫ ᱛᱟᱦᱮᱱᱟ, ᱢᱮᱱᱫᱚ ᱳᱞᱰ ᱮᱱᱰ ᱢᱚᱰᱟᱨᱱ ᱢᱮᱱᱛᱮ ᱡᱟᱦᱟᱸ ᱫᱟᱜ ᱥᱤᱧᱚᱛ ᱵᱮᱵᱚᱥᱛᱷᱟ ᱨᱮ ᱡᱟᱦᱟᱸ ᱥᱮᱫᱟᱭ ᱟᱨ ᱱᱟᱦᱟᱜ ᱡᱟᱦᱟᱸ ᱯᱚᱫᱽᱫᱷᱚᱛᱤ ᱠᱚ ᱢᱮᱱᱟᱜᱼᱟ, ᱱᱚᱜᱼᱚ ᱱᱚᱣᱟ ᱵᱟᱠᱷᱨᱟ ᱛᱮ ᱠᱤᱪᱷᱩ ᱚᱸᱰᱮ ᱚᱞ ᱟᱠᱟᱱᱟ᱾ ᱛᱚ ᱚᱱᱠᱟ ᱞᱮᱠᱟ ᱜᱮ ᱦᱟᱸᱜ ᱵᱚᱱ, ᱚᱱᱟ ᱵᱚᱱ ᱵᱟᱹᱭ ᱵᱟᱹᱭ ᱛᱮᱵᱚᱱ ᱟᱞᱳᱪᱚᱱᱟᱭᱟ᱾ ᱛᱚ ᱡᱟᱦᱟᱸ ᱟᱨᱚ ᱢᱮᱱ ᱦᱩᱭᱩᱜ ᱠᱟᱱᱟ, Use of Manure of and Fertilizer, Chemical and Bio Fertilizer, ᱦᱮᱸ ᱥᱮ᱾ ᱛᱟᱦᱞᱮ ᱱᱚᱰᱮ ᱫᱚ ᱦᱩᱭᱩᱜ ᱠᱟᱱᱟ ᱪᱮᱫ ᱞᱮᱠᱟ, ᱥᱟᱨ ᱨᱮᱱᱟᱜ ᱵᱮᱵᱚᱦᱟᱨ ᱨᱮ, ᱥᱟᱨ ᱡᱟᱦᱟᱸ ᱵᱚᱱ ᱵᱮᱵᱚᱦᱟᱨ ᱮᱫᱟ ᱟᱵᱚ ᱠᱷᱮᱛ ᱠᱚᱨᱮ ᱥᱮ ᱟᱨᱚ ᱚᱱᱟ ᱡᱚᱯᱟᱹᱛᱤ ᱪᱟᱥ ᱠᱚᱨᱮ, ᱦᱚᱸᱜᱼᱚ ᱱᱚᱣᱟ ᱡᱟᱦᱟᱸ ᱨᱟᱥᱟᱭᱚᱱᱤᱠ ᱥᱟᱨ ᱟᱨ ᱡᱟᱦᱟᱸ ᱡᱤᱭᱟᱹᱞᱤ ᱥᱟᱨ, ᱦᱮᱸ ᱥᱮ, ᱵᱟᱭᱳ ᱯᱷᱟᱨᱴᱤᱞᱟᱭᱡᱟᱨ, ᱡᱤᱭᱟᱹᱞᱤ ᱥᱟᱨ, ᱦᱚᱸᱜᱼᱚ ᱱᱚᱣᱟ ᱠᱚᱨᱮᱱᱟᱜ ᱵᱮᱵᱚᱦᱟᱨ᱾ ᱟᱨ ᱤᱱᱟᱹ ᱛᱟᱭᱚᱢ ᱡᱟᱦᱟᱸ ᱢᱮᱱᱟᱜᱼᱟ, Crop Protection, Type of Pest and Pesticide Control Measure, Agrochemical and their Impact on the Environment᱾ ᱢᱮᱱᱛᱮ ᱫᱚ ᱡᱟᱦᱟᱸ ᱦᱩᱭᱩᱜ ᱠᱟᱱᱟ, ᱡᱚᱯᱟᱹᱛᱤ ᱡᱟᱦᱟᱸ ᱵᱚᱱ ᱟᱵᱚ ᱵᱚᱱ ᱵᱮᱵᱚᱦᱟᱨ ᱮᱫᱟ ᱥᱮ, ᱚᱱᱟ ᱡᱚᱯᱟᱹᱛᱤ ᱡᱟᱦᱟᱸ ᱵᱚᱱ ᱪᱟᱥ ᱮᱫᱟ, ᱡᱚᱯᱟᱹᱛᱤ ᱨᱩᱠᱷᱤᱭᱟᱹ ᱨᱮ ᱡᱟᱦᱟᱸ ᱯᱮᱥᱴ ᱨᱮᱱᱟᱜ ᱡᱟᱦᱟᱸ ᱦᱟᱹᱴᱤᱧ, ᱦᱮᱸ ᱥᱮ, ᱯᱮᱥᱴ ᱨᱮᱱᱟᱜ ᱦᱟᱹᱴᱤᱧ, ᱚᱱᱟ ᱯᱮᱥᱴ ᱱᱟᱥᱚᱠ ᱡᱟᱦᱟᱸ ᱵᱚᱱ ᱤᱭᱟᱹᱭᱮᱫᱟ, ᱦᱚᱸᱜᱼᱚ ᱱᱚᱣᱟ ᱨᱮᱱᱟᱜ ᱚᱠᱟ ᱞᱮᱠᱟ ᱠᱟᱛᱮᱫ ᱟᱵᱚ ᱵᱚᱱ ᱨᱩᱠᱷᱤᱭᱟᱹ ᱫᱚᱦᱚᱭᱟ, ᱦᱚᱸᱜᱼᱚ ᱱᱚᱣᱟ ᱠᱷᱚᱱ ᱚᱠᱟ ᱞᱮᱠᱟ ᱵᱚᱱ ᱨᱩᱠᱷᱤᱭᱟᱹ ᱫᱚᱦᱚᱭᱟ᱾ ᱟᱵᱚ ᱵᱚᱱ ᱱᱚᱰᱮ ᱯᱮᱥᱴ ᱢᱮᱱᱛᱮ ᱫᱚ ᱯᱮᱥᱴ ᱢᱮᱱᱛᱮ ᱫᱚ ᱱᱚᱝᱠᱟ ᱜᱮ ᱵᱩᱡᱷᱟᱹᱜᱼᱟ, ᱡᱟᱦᱟᱸ ᱫᱚ ᱟᱵᱚᱣᱟᱜ ᱢᱟᱹᱱᱢᱤ ᱡᱤᱭᱚᱱ ᱥᱮ ᱫᱟᱨᱮ ᱱᱟᱹᱲᱤ ᱠᱚ ᱡᱟᱦᱟᱸᱭ ᱠᱚᱫᱚ ᱨᱳᱜᱽ ᱟᱡᱟᱨ ᱠᱚ ᱟᱥᱮᱱ ᱮᱫᱟ, ᱦᱚᱸᱜᱼᱚ ᱱᱚᱝᱠᱟᱱ ᱠᱚ ᱡᱟᱦᱟᱸᱭ ᱵᱚᱱ ᱧᱮᱞᱮᱫ ᱠᱚᱣᱟ, ᱡᱟᱦᱟᱸᱭ ᱠᱚ ᱨᱳᱜᱽ ᱠᱚᱠᱚ ᱩᱪᱟᱹᱲ ᱮᱫᱟ ᱠᱚ, ᱩᱱᱠᱩ ᱜᱮ ᱢᱟᱱᱮ ᱯᱮᱥᱴ ᱢᱮᱱᱛᱮ ᱵᱩᱡᱩᱜᱼᱟ ᱟᱨᱠᱤ᱾ ᱛᱚ ᱱᱚᱣᱟ ᱛᱟᱭᱚᱢ ᱡᱟᱦᱟᱸ ᱵᱚᱱ ᱧᱮᱞ ᱧᱟᱢ ᱮᱫᱟ ᱡᱮ ᱟᱨ ᱢᱤᱫᱴᱮᱱ ᱪᱮᱯᱴᱟᱨ, ᱡᱟᱦᱟᱸ ᱫᱚ ᱦᱩᱭᱩᱜ ᱠᱟᱱᱟ ᱪᱮᱫ, ᱥᱟᱥᱴᱮᱱᱮᱵᱮᱞ ᱰᱮᱵᱷᱞᱚᱯᱢᱮᱱᱴ ᱢᱟ ᱛᱟᱵ ᱟᱠᱟᱱᱟ᱾ ᱛᱚ ᱱᱤᱭᱟᱹ ᱵᱟᱨ ᱡᱟᱦᱟᱸ ᱵᱚᱱ ᱧᱮᱞ ᱧᱟᱢ ᱮᱫᱟ ᱮᱱᱟᱨᱡᱤ ᱠᱷᱚᱡ, ᱦᱮᱸ ᱥᱮ, ᱫᱟᱲᱮ ᱠᱷᱚᱡ, ᱫᱟᱲᱮ ᱨᱮᱱᱟᱜ ᱦᱚᱸ ᱮᱱᱦᱚᱸ ᱢᱮᱱᱟᱜᱼᱟ ᱯᱳᱭᱞᱳ ᱨᱮ᱾ ᱛᱚ ᱫᱟᱲᱮ ᱢᱮᱱᱛᱮ ᱡᱟᱦᱟᱸ ᱟᱵᱚ ᱥᱟᱬᱮᱥᱤᱭᱟᱹᱣᱟᱜ ᱠᱟᱛᱷᱟ ᱞᱮᱠᱟᱛᱮ ᱠᱟᱹᱢᱤ ᱨᱮᱱᱟᱜ ᱡᱟᱦᱟᱸ ᱟᱵᱚᱣᱟᱜ ᱢᱤᱫᱴᱮᱱ ᱠᱷᱚᱢᱚᱛᱟ ᱢᱮᱱᱟᱜᱼᱟ ᱥᱮ, ᱦᱚᱸᱜᱼᱚ ᱱᱚᱣᱟ ᱜᱮ ᱫᱟᱲᱮ ᱢᱮᱱᱛᱮ ᱵᱚᱱ ᱵᱩᱡᱷᱟᱹᱣᱟ᱾ ᱛᱟᱦᱚᱞᱮ ᱯᱳᱭᱞᱳ ᱨᱮ ᱡᱟᱦᱟᱸ ᱵᱚᱱ ᱧᱮᱞ ᱧᱟᱢ ᱮᱫᱟ, changing global pattern of energy consumption, ᱢᱟᱱᱮ ᱦᱩᱭᱩᱜ ᱠᱟᱱᱟ ᱪᱮᱫ ᱞᱮᱠᱟ, ᱱᱚᱣᱟ ᱫᱚ ᱫᱟᱲᱮ ᱵᱮᱵᱷᱟᱨ ᱨᱮ, ᱦᱮᱸ ᱥᱮ, ᱡᱮᱜᱮᱛ ᱡᱟᱠᱟᱛ ᱨᱮᱱᱟᱜ ᱟᱫᱚᱨᱥᱚ ᱥᱮ ᱨᱤᱛᱤ ᱟᱹᱨᱩ ᱯᱷᱮᱨᱟᱣ ᱠᱚ ᱪᱮᱫ ᱪᱮᱫ ᱠᱚ ᱦᱩᱭᱩᱜ ᱠᱟᱱᱟ, ᱱᱚᱜᱼᱚᱭ ᱡᱮ ᱟᱵᱚ ᱫᱟᱲᱮ ᱵᱚᱱ ᱵᱮᱵᱚᱦᱟᱨ ᱮᱫᱟ, ᱛᱚ ᱱᱚᱜᱼᱚ ᱱᱚᱣᱟ ᱡᱮᱜᱮᱛ ᱡᱟᱠᱟᱛ ᱨᱮ ᱚᱠᱟ ᱞᱮᱠᱟ ᱟᱫᱚᱨᱥᱚ ᱥᱮ ᱪᱮᱫ ᱞᱮᱠᱟ ᱟᱹᱨᱩ ᱯᱷᱮᱨᱟᱣ ᱯᱟᱲᱟᱜ ᱠᱟᱱᱟ, ᱱᱚᱣᱟ ᱵᱟᱠᱷᱨᱟ᱾ ᱱᱤᱭᱟᱹ ᱛᱟᱭᱚᱢ ᱡᱟᱦᱟᱸ ᱢᱮᱱᱟᱜᱼᱟ, energy consumption as a measure of quality of lifestyle, ᱦᱮᱸ ᱥᱮ᱾ ᱛᱟᱦᱚᱞᱮ ᱱᱚᱣᱟ ᱫᱚ ᱢᱮᱱᱛᱮ ᱫᱚ ᱡᱟᱦᱟᱸ ᱟᱵᱚ ᱵᱚᱱ ᱵᱩᱡᱟ, ᱫᱟᱲᱮ ᱵᱮᱵᱷᱟᱨ ᱨᱮ ᱡᱟᱦᱟᱸ ᱟᱵᱚᱣᱟᱜ ᱡᱤᱭᱚᱱ ᱨᱮᱱᱟᱜ ᱡᱟᱦᱟᱸ ᱜᱩᱱᱜᱚᱛᱚ ᱢᱟᱯᱠᱟᱴᱷᱤ ᱢᱮᱱᱟᱜᱼᱟ, ᱱᱚᱜᱼᱚ ᱱᱚᱣᱟ ᱵᱟᱠᱷᱨᱟᱛᱮ᱾ ᱱᱤᱭᱟᱹ ᱛᱟᱭᱚᱢ ᱡᱟᱦᱟᱸ ᱵᱚᱱ ᱧᱮᱞ ᱧᱟᱢ ᱮᱫᱟ, ᱮᱱᱟᱨᱡᱤ ᱥᱤᱱᱟᱨᱤᱭᱳ ᱤᱱ ᱤᱱᱰᱤᱭᱟ᱾ ᱛᱚ ᱱᱚᱜᱼᱚ ᱱᱚᱣᱟ ᱨᱮᱱᱟᱜ ᱡᱟᱦᱟᱸ ᱯᱚᱲᱦᱚᱱ, ᱱᱚᱣᱟ ᱫᱚ ᱦᱩᱭᱩᱜ ᱠᱟᱱᱟ ᱪᱮᱫ ᱞᱮᱠᱟ ᱥᱤᱧᱚᱛ ᱨᱮ ᱡᱟᱦᱟᱸ ᱫᱟᱲᱮ ᱵᱚᱱ ᱵᱮᱵᱚᱦᱟᱨ ᱮᱫᱟ ᱥᱮ, ᱛᱚ ᱱᱚᱣᱟ ᱫᱟᱲᱮ ᱵᱮᱵᱚᱦᱟᱨ ᱨᱮᱱᱟᱜ ᱡᱟᱦᱟᱸ ᱥᱟᱢᱟᱝ ᱫᱟᱯᱨᱟᱢ ᱢᱮᱱᱟᱜᱼᱟ, ᱱᱚᱣᱟ ᱵᱟᱠᱷᱨᱟᱛᱮ ᱚᱸᱰᱮ ᱜᱟᱞᱚᱪ ᱟᱠᱟᱱᱟ᱾ ᱱᱚᱣᱟ ᱛᱟᱭᱚᱢ ᱡᱟᱦᱟᱸ ᱢᱮᱱᱟᱜᱼᱟ, ᱮᱱᱟᱨᱡᱤ ᱥᱳᱨᱥᱮᱥ, ᱦᱮᱸ ᱥᱮ, ᱢᱮᱱᱛᱮ ᱫᱚ ᱫᱟᱲᱮ ᱫᱩᱨᱤᱵᱽ, ᱫᱟᱲᱮ ᱫᱩᱨᱤᱵᱽ ᱡᱟᱦᱟᱸ ᱠᱚ ᱦᱩᱭᱩᱜ ᱠᱟᱱᱟ, ᱡᱮᱢᱚᱱ ᱠᱚᱭᱞᱟ, ᱦᱮᱸ ᱥᱮ, ᱤᱱᱟᱹ ᱛᱟᱭᱚᱢ ᱢᱮᱱᱟᱜᱼᱟ ᱢᱩᱸᱫᱟᱹ ᱥᱩᱱᱩᱢ, ᱦᱮᱸ ᱥᱮ, ᱥᱟᱪᱟᱨᱦᱮᱫ ᱜᱮᱥ, ᱥᱤᱸᱜᱤ ᱛᱟᱨᱟᱥ, ᱢᱟᱱᱮ ᱦᱮᱸᱜᱼᱮ ᱱᱤᱝᱠᱟᱱᱟᱜ ᱡᱟᱦᱟᱸ ᱫᱟᱲᱮ ᱫᱩᱨᱤᱵᱽ, ᱡᱮᱢᱚᱱ ᱠᱤ ᱢᱮᱱᱟᱜ ᱛᱟᱵᱚᱱᱟ ᱟᱵᱚᱣᱟᱜ ᱡᱟᱦᱟᱸ ᱟᱱᱚᱵᱤᱠ ᱡᱟᱞᱟᱱᱤ ᱡᱟᱦᱟᱸ ᱵᱚᱱ ᱢᱮᱛᱟᱜ ᱠᱟᱱᱟ ᱤᱭᱩᱨᱮᱱᱤᱭᱟᱢ, ᱛᱷᱳᱨᱤᱭᱟᱢ ᱢᱮᱱᱛᱮ, ᱦᱮᱸᱜᱼᱮ ᱱᱤᱝᱠᱟᱱᱟᱜ ᱡᱟᱦᱟᱸ ᱫᱟᱲᱮ ᱫᱩᱨᱤᱵᱽ, ᱚᱱᱟ ᱵᱟᱠᱷᱨᱟᱛᱮ ᱚᱸᱰᱮ ᱜᱟᱞᱚᱪ ᱟᱠᱟᱱᱟ᱾ ᱤᱱᱟᱹ ᱛᱟᱭᱚᱢ ᱡᱟᱦᱟᱸ ᱢᱮᱱᱟᱜᱼᱟ, fossil fuels harnessing and environmental consequence, ᱦᱮᱸ ᱥᱮ᱾ ᱛᱟᱦᱚᱞᱮ ᱱᱚᱸᱰᱮ ᱫᱚ ᱦᱩᱭᱩᱜ ᱠᱟᱱᱟ ᱪᱮᱫ ᱞᱮᱠᱟ, ᱱᱚᱣᱟ ᱨᱮᱱᱟᱜ ᱡᱟᱦᱟᱸ ᱢᱮᱱᱟᱜ ᱛᱟᱵᱚᱱᱟ ᱟᱵᱚᱣᱟᱜ ᱡᱟᱦᱟᱸ ᱡᱤᱵᱟᱥᱥᱚ ᱵᱚᱱ ᱢᱮᱱᱫᱟ ᱥᱮ, ᱦᱮᱸ ᱥᱮ, ᱡᱟᱦᱟᱸ ᱢᱩᱸᱫᱟᱹ ᱢᱮᱱᱛᱮᱵᱚᱱ ᱵᱩᱡᱽ ᱮᱫᱟ, ᱛᱚ ᱚᱱᱟ ᱵᱟᱠᱷᱨᱟ ᱜᱮ ᱡᱟᱦᱟᱸ ᱢᱮᱱᱟᱜᱼᱟ ᱡᱤᱵᱟᱥᱥᱚ ᱡᱟᱞᱟᱱᱤ ᱨᱮ ᱡᱟᱦᱟᱸ ᱠᱚ ᱥᱟᱪᱟᱨᱦᱮᱫ ᱨᱮ ᱚᱠᱟ ᱞᱮᱠᱟ ᱚᱨᱥᱚᱝ ᱯᱟᱲᱟᱜ ᱠᱟᱱᱟ᱾ ᱱᱚᱜᱼᱚᱭ ᱡᱮ ᱟᱵᱚ ᱠᱚᱭᱞᱟ ᱵᱚᱱ ᱡᱩᱞ ᱮᱫᱟ ᱥᱮ, ᱛᱚ ᱱᱚᱜᱼᱚ ᱱᱟ ᱡᱩᱞ ᱠᱟᱛᱮ ᱡᱟᱦᱟᱸ ᱫᱷᱩᱣᱟᱹ ᱠᱚ, ᱱᱚᱜᱼᱚ ᱱᱟ ᱠᱚ ᱥᱟᱪᱟᱨᱦᱮᱫ ᱨᱮ ᱚᱠᱟ ᱞᱮᱠᱟᱱᱟᱜ ᱚᱨᱥᱚᱝ ᱯᱟᱲᱟᱜ ᱠᱟᱱᱟ, ᱵᱟᱹᱲᱤᱡ ᱥᱮ ᱵᱷᱟᱹᱜᱤ, ᱱᱚᱜᱼᱚ ᱱᱟ ᱵᱟᱠᱷᱨᱟ ᱛᱮ ᱠᱤᱪᱷᱩ ᱚᱸᱰᱮ ᱜᱟᱞᱚᱪ ᱟᱠᱟᱱᱟ᱾ ᱤᱱᱟᱹ ᱛᱟᱭᱚᱢ ᱡᱟᱦᱟᱸ ᱢᱮᱱᱟᱜᱼᱟ ᱥᱮ ᱚᱠᱟᱴᱟᱜ ᱵᱚᱱ ᱧᱮᱞ ᱠᱮᱫᱟ, ᱤᱱᱟᱹ ᱛᱟᱭᱚᱢ ᱡᱟᱦᱟᱸ ᱵᱚᱱ ᱧᱮᱞ ᱮᱫᱟ energy conservation, efficient production and efficient use, ᱦᱮᱸ ᱥᱮ? ᱛᱟᱦᱞᱮ ᱱᱚᱜᱼᱚ ᱱᱚᱰᱮ ᱡᱟᱦᱟᱸ ᱵᱚᱱ ᱧᱮᱞ ᱮᱫᱟ ᱫᱟᱲᱮ ᱡᱚᱜᱟᱣ ᱫᱚᱦᱚ ᱨᱮ, ᱦᱮᱸ ᱥᱮ? ᱟᱵᱚ ᱡᱟᱦᱟᱸ ᱠᱚ ᱫᱟᱲᱮ ᱵᱚᱱ ᱡᱚᱜᱟᱣ ᱮᱫᱟ, ᱫᱟᱲᱮ ᱢᱮᱱᱛᱮ ᱡᱟᱦᱟᱸ ᱡᱚᱜᱟᱣ, ᱚᱱᱟ ᱡᱚᱜᱟᱣ ᱨᱮ ᱚᱠᱟ ᱞᱮᱠᱟ ᱡᱚᱛᱷᱟᱡᱚᱛᱷᱚ ᱫᱟᱲᱮ ᱛᱮᱭᱟᱨ ᱟᱨ ᱵᱮᱵᱷᱟᱨ ᱨᱮ ᱚᱠᱟ ᱞᱮᱠᱟ ᱢᱟᱱᱮ ᱚᱨᱥᱚᱝ ᱯᱟᱲᱟᱜ ᱠᱟᱱᱟ ᱟᱵᱚᱣᱟᱜ ᱤᱭᱟᱹ ᱨᱮ, ᱥᱟᱪᱟᱨᱦᱮᱫ ᱨᱮ, ᱦᱚᱸᱜᱼᱚ ᱱᱟ ᱵᱟᱠᱷᱨᱟ ᱛᱮ᱾ ᱟᱨ ᱱᱚᱣᱟ ᱛᱟᱭᱚᱢ ᱡᱟᱦᱟᱸ ᱢᱮᱱᱟᱜ ᱛᱟᱵᱚᱱᱟ ᱠᱤ planning and management of energy᱾ ᱛᱚ ᱦᱚᱸᱜᱼᱚᱭ ᱡᱟᱦᱟᱸ ᱟᱵᱚ ᱪᱮᱫ ᱞᱮᱠᱟ ᱵᱚᱱ ᱯᱞᱮᱱ ᱫᱟᱲᱮᱭᱟᱜᱼᱟ ᱱᱚᱰᱮ, ᱠᱤ ᱟᱵᱚᱣᱟᱜ ᱡᱟᱦᱟᱸᱭ ᱦᱟᱯᱮᱱ ᱫᱤᱱ ᱨᱮᱱᱟᱜ ᱡᱟᱦᱟᱸ, ᱡᱩᱫᱤ ᱵᱚᱱ ᱢᱚᱱᱮᱭᱟ ᱡᱮ ᱠᱚᱭᱞᱟ ᱵᱚᱱ ᱞᱟᱭᱫᱟ, ᱞᱟ ᱞᱟ ᱛᱮᱫᱚ ᱢᱤᱫ ᱫᱤᱱ ᱠᱚᱭᱞᱟ ᱪᱟᱵᱟᱜ ᱜᱮᱭᱟ᱾ ᱛᱚ ᱦᱚᱸᱜᱼᱚ ᱱᱚᱝᱠᱟ ᱡᱟᱦᱟᱸ ᱦᱟᱯᱮᱱ ᱫᱤᱱ ᱨᱮᱱ ᱡᱟᱦᱟᱸᱭ ᱢᱟᱹᱱᱢᱤ ᱠᱚ ᱦᱟᱸᱜ ᱠᱚ ᱦᱤᱡᱩᱜ ᱛᱟᱵᱚᱱᱟ, ᱛᱚ ᱱᱩᱠᱩᱣᱟᱜ ᱵᱷᱚᱵᱤᱥᱥᱚᱛ ᱨᱮᱱᱟᱜ ᱡᱟᱦᱟᱸ ᱞᱟᱵᱷ, ᱦᱮᱸ ᱥᱮ, ᱞᱟᱵᱷ ᱞᱮᱠᱟᱛᱮ ᱫᱟᱲᱮ ᱡᱚᱜᱟᱣ ᱨᱮᱱᱟᱜ ᱡᱟᱦᱟᱸ ᱯᱟᱱᱛᱷᱟ, ᱱᱚᱜᱼᱚ ᱱᱚᱣᱟ, ᱚᱱᱟ ᱵᱮᱵᱚᱥᱛᱷᱟ ᱠᱚ ᱧᱮᱞ ᱞᱟᱜᱟᱣ ᱵᱚᱱᱟ, ᱢᱟᱱᱮ ᱦᱚᱸᱜᱼᱚ ᱱᱟ ᱠᱚ ᱚᱸᱰᱮ ᱯᱟᱲᱦᱟᱣ ᱞᱟᱜᱟᱣ ᱵᱚᱱᱟ᱾ ᱟᱵᱚ ᱡᱟᱦᱟᱸ ᱥᱤᱞᱮᱵᱟᱥ ᱵᱚᱱ ᱧᱮᱞ ᱠᱮᱫᱟ ᱱᱤᱛᱚᱜ ᱦᱟᱹᱵᱤᱡ ᱛᱮ ᱟᱵᱚᱣᱟᱜ ᱥᱮᱢᱮᱥᱴᱟᱨ 2 ᱨᱮ ᱡᱟᱦᱟᱸ ᱵᱟᱨᱭᱟ ᱪᱮᱯᱴᱟᱨ ᱢᱮᱱᱟᱜᱼᱟ, ᱥᱟᱥᱴᱮᱱᱮᱵᱮᱞ ᱰᱮᱵᱷᱞᱚᱯᱢᱮᱱᱴ ᱮᱱᱰ ᱮᱜᱽᱨᱤᱠᱟᱞᱪᱟᱨ, ᱢᱟᱱᱮ ᱩᱛᱱᱟᱹᱣ ᱵᱟᱠᱷᱨᱟ ᱛᱮ, ᱚᱸᱰᱮ ᱠᱷᱚᱡ ᱢᱮᱱᱟᱜ ᱛᱟᱵᱚᱱᱟ ᱟᱵᱚᱣᱟᱜ 20 ᱱᱚᱢᱵᱚᱨ, ᱦᱮᱸ ᱥᱮ᱾ ᱟᱨ ᱡᱟᱦᱟᱸ ᱢᱮᱱᱟᱜᱼᱟ ᱮᱱᱟᱨᱡᱤ ᱠᱷᱚᱡ, ᱢᱮᱱᱫᱚ ᱫᱟᱲᱮ ᱠᱷᱚᱡ, ᱚᱸᱰᱮ ᱢᱮᱱᱟᱜᱼᱟ 20 ᱱᱟᱢᱵᱟᱨ᱾ ᱛᱟᱦᱚᱞᱮ ᱟᱵᱚᱣᱟᱜ ᱴᱳᱴᱟᱞ ᱱᱟᱢᱵᱟᱨ ᱦᱩᱭᱩᱜ ᱠᱟᱱ ᱛᱟᱵᱚᱱᱟ ᱛᱤᱱᱟᱹᱜ? 40 ᱱᱟᱢᱵᱟᱨ, ᱴᱷᱤᱠ ᱜᱮᱭᱟ᱾ ᱟᱨ ᱵᱟᱹᱠᱤ ᱡᱟᱦᱟᱸ ᱢᱮᱱᱟᱜ ᱛᱟᱵᱚᱱᱟ ᱯᱨᱚᱡᱮᱠᱴ ᱨᱮ, ᱚᱱᱟᱨᱮ ᱯᱨᱚᱡᱮᱠᱴ ᱨᱮ ᱟᱵᱚᱣᱟᱜ ᱱᱟᱢᱵᱟᱨ ᱦᱟᱹᱴᱤᱧ ᱠᱟᱛᱮ ᱢᱮᱱᱟᱜ ᱛᱟᱵᱚᱱᱟ 20 ᱱᱟᱢᱵᱟᱨ, ᱦᱮᱸ ᱥᱮ, ᱢᱮᱱᱫᱚ 20 ᱱᱟᱢᱵᱟᱨ᱾ ᱛᱟᱦᱚᱞᱮ ᱟᱵᱚᱣᱟᱜ ᱦᱩᱭᱩᱜ ᱠᱟᱱ ᱛᱟᱵᱚᱱᱟ ᱴᱳᱴᱟᱞ ᱱᱟᱢᱵᱟᱨ ᱛᱤᱱᱟᱹᱜ ᱦᱩᱭᱩᱜ ᱠᱟᱱ ᱛᱟᱵᱚᱱᱟ? ᱴᱳᱴᱟᱞ ᱱᱟᱢᱵᱟᱨ ᱡᱩᱫᱤ ᱟᱵᱚ ᱵᱚᱱ ᱱᱚᱣᱟ ᱠᱚᱵᱚᱱ ᱡᱩᱲᱟᱹᱣᱟ, ᱛᱟᱦᱚᱞᱮ ᱟᱵᱚᱣᱟᱜ ᱦᱩᱭᱩᱜ ᱠᱟᱱ ᱛᱟᱵᱚᱱᱟ 60 ᱱᱟᱢᱵᱟᱨ, ᱦᱮᱸ᱾ ᱟᱨ ᱥᱮᱢᱤᱥᱴᱟᱨ 1 ᱨᱮ ᱡᱟᱦᱟᱸ ᱵᱚᱱ ᱵᱤᱱᱤᱰ ᱵᱚᱱ ᱮᱢ ᱠᱟᱫᱟ, ᱚᱱᱟ ᱛᱮᱵᱚᱱ ᱮᱢ ᱠᱟᱫᱟ ᱛᱤᱱᱟᱹᱜ? 40 ᱱᱟᱢᱵᱟᱨ ᱵᱚᱱ ᱮᱢ ᱠᱟᱫᱟ, ᱦᱮᱸ ᱥᱮ᱾ ᱛᱟᱦᱚᱞᱮ ᱟᱵᱚᱣᱟᱜ ᱦᱚᱸᱜᱼᱚᱭ ᱡᱟᱦᱟᱸ ᱥᱤᱞᱮᱵᱟᱥ, ᱱᱚᱣᱟ ᱨᱮ ᱚᱠᱟ ᱞᱮᱠᱟ ᱠᱩᱠᱞᱤ ᱦᱤᱡᱩᱜᱼᱟ, ᱦᱚᱸᱜᱼᱚ ᱱᱟ ᱵᱟᱠᱷᱨᱟ ᱜᱮ ᱱᱟᱥᱮᱱᱟᱜ ᱵᱚᱱ ᱧᱮᱞᱟ, ᱦᱮᱸ ᱥᱮ᱾ ᱛᱤᱱᱟᱹᱜ ᱱᱟᱢᱵᱟᱨ ᱨᱮᱱᱟᱜ ᱞᱟᱦᱟ ᱵᱟᱨ ᱛᱮ ᱟᱵᱚ ᱯᱚᱨᱤᱠᱠᱷᱟ ᱵᱚᱱ ᱮᱢ ᱠᱟᱫᱟ ᱡᱮ OMR seat ᱛᱟᱞᱟᱛᱮ, ᱱᱤᱛᱚᱜ ᱡᱟᱦᱟᱸ ᱥᱮᱢᱤᱥᱴᱟᱨ 2 ᱨᱮ ᱮᱠᱡᱟᱢ ᱥᱮ ᱯᱚᱨᱤᱠᱠᱷᱟ ᱵᱚᱱ ᱮᱢᱟᱜ ᱠᱟᱱᱟ, ᱚᱱᱟ ᱫᱚ ᱦᱟᱸᱜ ᱵᱚᱱ ᱮᱢᱟᱜᱼᱟ ᱱᱟᱥᱮᱱᱟᱜ ᱰᱮᱥᱠᱨᱤᱯᱴᱤᱵᱷ ᱴᱟᱭᱤᱯ, ᱦᱮᱸ ᱥᱮ᱾ ᱛᱚ ᱚᱱᱟᱜᱮ ᱱᱟᱥᱮᱱᱟᱜ ᱵᱚᱱ ᱧᱮᱞᱟ᱾ ᱱᱚᱜᱼᱚᱭ ᱡᱟᱦᱟᱸ ᱵᱚᱱ ᱧᱮᱞ ᱧᱟᱢ ᱮᱫᱟ, ᱛᱚ ᱱᱚᱰᱮ ᱧᱮᱞ ᱛᱟᱵᱚᱱ ᱯᱮ, ᱡᱟᱦᱟᱸ ᱥᱟᱥᱴᱮᱱᱮᱵᱮᱞ ᱰᱮᱵᱷᱞᱚᱯᱢᱮᱱᱴ ᱮᱱᱰ ᱮᱜᱽᱨᱤᱠᱟᱞᱪᱟᱨ, ᱱᱚᱣᱟ ᱠᱷᱚᱱ ᱡᱟᱦᱟᱸ ᱟᱵᱚ ᱵᱚᱱ ᱧᱮᱞ ᱧᱟᱢ ᱮᱫᱟ, ᱟᱵᱚᱣᱟᱜ ᱠᱩᱠᱞᱤ ᱦᱤᱡᱩᱜᱼᱟ 2 ᱱᱟᱢᱵᱟᱨ ᱨᱮᱱᱟᱜ, 2 ᱢᱟᱨᱠ, ᱦᱮᱸ ᱥᱮ, ᱦᱤᱡᱩᱜᱼᱟ ᱛᱤᱱᱟᱹᱜ? ᱯᱩᱱᱭᱟ ᱠᱚᱨᱟᱣ ᱞᱟᱜᱟᱣ ᱵᱚᱱᱟ, ᱦᱮᱸ ᱥᱮ, ᱡᱟᱦᱟᱸ ᱨᱮᱱᱟᱜ ᱢᱟᱨᱠ ᱫᱚ ᱦᱩᱭᱩᱜ ᱠᱟᱱᱟ 2 ᱱᱟᱢᱵᱟᱨ ᱠᱟᱛᱮᱫ, ᱦᱳᱭ᱾ ᱟᱨ ᱠᱩᱠᱞᱤ ᱟᱵᱚ ᱛᱩᱨᱩᱭ ᱜᱚᱴᱟᱝ ᱵᱚᱱ ᱧᱟᱢ ᱫᱟᱲᱮᱭᱟᱜᱼᱟ, ᱠᱤᱱᱛᱩ ᱟᱵᱚ ᱠᱚᱨᱟᱣ ᱞᱟᱜᱟᱣ ᱵᱚᱱᱟ ᱛᱤᱱᱟᱹᱜ? ᱯᱩᱱᱭᱟ ᱠᱚᱨᱟᱣ ᱞᱟᱜᱟᱣ ᱵᱚᱱᱟ, ᱦᱮᱸ ᱥᱮ᱾ ᱱᱚᱣᱟ ᱫᱚ ᱥᱟᱥᱴᱮᱱᱮᱵᱮᱞ ᱰᱮᱵᱷᱞᱚᱯᱢᱮᱱᱴ ᱮᱱᱰ ᱮᱜᱽᱨᱤᱠᱟᱞᱪᱟᱨ ᱠᱷᱚᱱ ᱦᱤᱡᱩᱜ ᱠᱟᱱᱟ᱾ ᱟᱨ ᱡᱟᱦᱟᱸ ᱞᱟᱹᱴᱩ ᱠᱩᱠᱞᱤ ᱢᱮᱱᱛᱮ ᱟᱵᱚᱣᱟᱜ ᱡᱟᱦᱟᱸ 6 ᱢᱟᱨᱠ ᱨᱮᱱᱟᱜ ᱦᱮᱱᱟᱜᱼᱟ, ᱦᱮᱸ ᱥᱮ, ᱟᱵᱚᱣᱟᱜ ᱡᱟᱦᱟᱸ 6 ᱢᱟᱨᱠ ᱫᱚ ᱦᱩᱭᱩᱜ ᱠᱟᱱᱟ ᱞᱟᱹᱴᱩ ᱠᱩᱠᱞᱤ, ᱵᱤᱪᱷᱟᱹᱣᱟᱱ ᱠᱩᱠᱞᱤ᱾ ᱛᱚ ᱱᱚᱣᱟ ᱠᱩᱠᱞᱤ ᱟᱵᱚᱣᱟᱜ ᱦᱤᱡᱩᱜᱼᱟ, ᱵᱟᱨᱭᱟ ᱦᱤᱡᱩᱜ ᱛᱟᱵᱚᱱᱟ, ᱦᱮᱸ ᱥᱮ᱾ ᱛᱚ ᱵᱟᱨᱭᱟ ᱦᱤᱡᱩᱜ ᱛᱟᱵᱚᱱᱟ, ᱢᱟᱱᱮ ᱯᱮᱭᱟ ᱠᱩᱠᱞᱤ ᱠᱚ ᱦᱤᱡᱩᱜᱼᱟ ᱢᱮᱱᱛᱮ ᱫᱚ ᱵᱟᱨᱭᱟ ᱠᱚᱨᱟᱣ ᱞᱟᱜᱟᱣ ᱵᱚᱱᱟ᱾ ᱤᱱᱠᱟ ᱠᱟᱛᱮ ᱟᱵᱚᱣᱟᱜ ᱱᱟᱢᱵᱟᱨ ᱱᱚᱰᱮ ᱡᱩᱲᱩ ᱦᱟᱹᱴᱤᱧ ᱢᱮᱱᱟᱜᱼᱟ᱾ ᱟᱨ ᱤᱱᱟᱹ ᱛᱟᱭᱚᱢ ᱦᱮᱡ ᱮᱱᱟ ᱡᱟᱦᱟᱸ ᱮᱱᱟᱨᱡᱤ ᱠᱷᱚᱡ, ᱫᱟᱲᱮ ᱠᱷᱚᱡ, ᱦᱮᱸ ᱥᱮ, ᱫᱟᱲᱮ ᱠᱷᱚᱡ ᱦᱚᱸ ᱤᱱᱠᱟᱹ ᱜᱮ ᱱᱚᱣᱟ ᱨᱮ ᱯᱩᱱᱭᱟ ᱠᱚᱨᱟᱣ ᱞᱟᱜᱟᱜᱼᱟ ᱠᱟᱹᱴᱤᱡ ᱠᱩᱠᱞᱤ 2 ᱱᱟᱢᱵᱟᱨ ᱠᱟᱛᱮᱫ᱾ ᱟᱨ ᱠᱚᱨᱟᱣ ᱞᱟᱜᱟᱣ ᱵᱚᱱᱟ ᱱᱚᱰᱮ ᱠᱟᱹᱴᱤᱡ ᱠᱩᱠᱞᱤ ᱡᱟᱦᱟᱸ ᱢᱮᱱᱟᱜᱼᱟ, ᱞᱟᱹᱴᱩ ᱠᱩᱠᱞᱤ ᱡᱟᱦᱟᱸ ᱚᱸᱰᱮ ᱚᱞ ᱟᱠᱟᱱᱟ, ᱱᱚᱰᱮ ᱫᱚ ᱦᱩᱭᱩᱜ ᱠᱟᱱᱟ 6 ᱢᱟᱨᱠ ᱨᱮᱱᱟᱜ ᱠᱟᱱᱟ, ᱵᱟᱨᱭᱟ ᱠᱚᱨᱟᱣ ᱞᱟᱜᱟᱣ ᱵᱚᱱᱟ᱾ ᱱᱚᱰᱮ ᱦᱚᱸ ᱤᱱᱠᱟᱹ ᱜᱮ ᱯᱮᱭᱟ ᱠᱚ ᱠᱩᱞᱤ ᱵᱚᱱᱟ, ᱯᱮᱭᱟ ᱠᱩᱠᱞᱤ ᱦᱤᱡᱩᱜᱼᱟ, ᱢᱮᱱᱠᱷᱟᱱ ᱵᱟᱨᱭᱟ ᱚᱞ ᱞᱟᱜᱟᱣ ᱵᱚᱱᱟ᱾ ᱮᱱᱠᱟ ᱠᱟᱛᱮ ᱟᱵᱚᱣᱟᱜ ᱱᱟᱢᱵᱟᱨ ᱦᱟᱹᱴᱤᱧ ᱢᱮᱱᱟᱜᱼᱟ᱾ ᱛᱚ ᱞᱟᱦᱟᱛᱮ ᱡᱟᱦᱟᱸ ᱞᱮᱠᱟ ᱟᱵᱚᱣᱟᱜ ᱵᱤᱱᱤᱰ ᱥᱮ ᱥᱮᱢᱤᱥᱴᱟᱨ 1 ᱨᱮ ᱡᱟᱦᱟᱸ ᱵᱤᱱᱤᱰ ᱦᱩᱭᱮᱱ ᱛᱟᱵᱚᱱᱟ, ᱚᱱᱟ ᱵᱤᱱᱤᱰ ᱨᱮᱫᱚ ᱟᱵᱚ ᱵᱚᱱ ᱧᱮᱞ ᱠᱟᱫᱟ OMR seat ᱛᱟᱞᱟᱛᱮ, ᱢᱮᱱᱠᱷᱟᱱ ᱱᱚᱰᱮ ᱟᱵᱚ ᱫᱚ ᱚᱞ ᱞᱟᱜᱟᱣ ᱵᱚᱱᱟ, ᱦᱮᱸ ᱥᱮ, ᱢᱟᱱᱮ 2 ᱱᱟᱢᱵᱟᱨ ᱫᱚ 2 ᱱᱟᱢᱵᱟᱨ ᱞᱮᱠᱟ ᱚᱞ ᱞᱟᱜᱟᱜᱼᱟ, 6 ᱱᱟᱢᱵᱟᱨ ᱡᱟᱦᱟᱸ ᱢᱮᱱᱟᱜᱼᱟ ᱚᱱᱟ 6 ᱱᱟᱢᱵᱟᱨ ᱞᱮᱠᱟ ᱚᱞ ᱞᱟᱜᱟᱜᱼᱟ᱾ ᱦᱮᱸ, ᱚᱱᱠᱟ ᱠᱟᱛᱮ ᱟᱵᱚᱣᱟᱜ ᱢᱤᱫᱴᱮᱱ ᱚᱞ ᱞᱟᱜᱟᱣ ᱵᱚᱱᱟ᱾ ᱛᱟᱦᱚᱞᱮ ᱱᱚᱰᱮ ᱟᱵᱚᱣᱟᱜ ᱡᱩᱫᱤ ᱱᱚᱣᱟ ᱴᱚᱯᱤᱠ ᱥᱚᱢᱯᱚᱨᱠᱚ ᱨᱮ ᱥᱮ ᱱᱚᱣᱟ ᱯᱚᱲᱦᱚᱱ ᱛᱟᱞᱟᱛᱮ ᱡᱩᱫᱤ ᱫᱷᱟᱨᱚᱱᱟ ᱵᱟᱝ ᱛᱟᱦᱮᱱᱟ, ᱛᱚᱵᱮ ᱠᱷᱟᱡ ᱫᱚ ᱟᱵᱚᱣᱟᱜ ᱮᱠᱡᱟᱢ ᱮᱢ ᱥᱮ ᱯᱚᱨᱤᱠᱠᱷᱟ ᱫᱚ ᱱᱟᱥᱮᱱᱟᱜ ᱢᱩᱥᱠᱤᱞ ᱜᱮ ᱯᱟᱲᱟᱜᱼᱟ᱾ ᱢᱟ ᱮᱱᱠᱷᱟᱱ ᱛᱮᱦᱮᱧᱟᱜ ᱱᱚᱣᱟ ᱜᱟᱞᱚᱪ ᱥᱮ ᱵᱷᱤᱰᱤᱭᱳ ᱨᱮ ᱛᱟᱞᱟᱛᱮᱧ ᱩᱫᱩᱜ ᱠᱮᱫ ᱛᱟᱵᱚᱱᱟ᱾ ᱛᱚ ᱛᱮᱦᱮᱧ ᱫᱚ ᱱᱤᱝᱠᱟᱹ ᱜᱮ, ᱟᱨᱦᱚᱸ ᱡᱩᱫᱤ ᱱᱚᱝᱠᱟᱱᱟᱜ ᱵᱷᱤᱰᱤᱭᱳ ᱯᱮ ᱧᱟᱢ ᱥᱟᱱᱟᱭᱮᱫ ᱯᱮᱭᱟ, ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱛᱮ ᱱᱚᱣᱟ ᱥᱩᱨ ᱨᱮ ᱛᱟᱦᱮᱱ ᱯᱮ, ᱱᱚᱣᱟ ᱪᱮᱱᱮᱞ ᱥᱩᱨ ᱨᱮ᱾ ᱟᱨ ᱱᱚᱝᱠᱟ ᱜᱮ ᱟᱨᱦᱚᱸ ᱱᱚᱝᱠᱟ ᱵᱷᱤᱰᱤᱭᱳᱧ ᱟᱲᱟᱜᱟ, ᱡᱟᱦᱟᱸ ᱫᱚ ᱦᱩᱭᱩᱜ ᱠᱟᱱᱟ ᱟᱵᱚᱣᱟᱜ ᱞᱟᱭᱚᱝ ᱵᱟᱠᱷᱨᱟ ᱛᱮ ᱱᱚᱝᱠᱟᱱᱟᱜ ᱟᱨᱦᱚᱸ ᱤᱢᱯᱚᱨᱴᱮᱱᱴ ᱠᱩᱠᱞᱤ, ᱚᱠᱟ ᱞᱮᱠᱟᱱᱟᱜ ᱠᱩᱠᱞᱤ ᱦᱤᱡᱩᱜᱼᱟ, ᱛᱤᱱᱟᱹᱜ ᱜᱟᱱ ᱚᱞ ᱞᱟᱜᱟᱜᱼᱟ, ᱚᱱᱟ ᱵᱟᱠᱷᱨᱟ ᱛᱮ ᱦᱟᱸᱜ ᱡᱩᱫᱤ ᱟᱯᱮ ᱡᱩᱫᱤ ᱧᱟᱢ ᱥᱟᱱᱟᱭᱮᱫ ᱯᱮᱭᱟ, ᱮᱱᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ, ᱟᱨᱦᱚᱸ ᱧᱟᱯᱟᱢᱟ ᱫᱚᱲᱦᱟ ᱵᱷᱤᱰᱤᱭᱳ ᱨᱮ᱾